ᱟᱢ ᱥᱟᱱᱛᱤ, 29/12/2022, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱫᱩᱠ ᱦᱟᱛᱟᱣᱤᱡ ᱥᱩᱠ ᱮᱢᱚᱜᱤᱡ, ᱫᱩᱞᱟᱹᱲ ᱨᱤᱱᱤᱡ ᱫᱟᱨᱦᱟ, ᱡᱤᱣᱤ ᱟᱯᱟᱛ, ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱡᱟᱦᱟᱸᱭ ᱡᱟᱦᱟᱸ ᱛᱤᱱᱟᱹᱜ ᱜᱮ ᱜᱩᱱ ᱟᱹᱱᱤᱡ ᱮ ᱦᱩᱭᱩᱜ, ᱢᱤᱴᱷᱟᱹᱭ ᱦᱩᱭᱩᱜ, ᱫᱷᱚᱱᱚᱵᱟᱱ ᱮ ᱦᱩᱭᱩᱜ, ᱟᱢ ᱫᱚ ᱩᱱᱤ ᱥᱮᱦᱮᱫ ᱚᱱᱚᱨ ᱟᱞᱚᱢ ᱛᱟᱦᱮᱱ ᱢᱟ᱾ ᱟᱢ ᱫᱚ ᱩᱱᱤ ᱥᱮᱦᱮᱫ ᱚᱱᱚᱨ ᱟᱞᱚ ᱛᱟᱦᱮᱱ ᱢᱟ᱾ ᱦᱚᱲᱢᱚ ᱫᱚ ᱟᱞᱚᱢ ᱩᱭᱦᱟᱹᱨᱟ᱾ ᱫᱩᱞᱟᱹᱲ ᱵᱮᱴᱟ, ᱡᱟᱦᱟᱸᱭᱟᱜ ᱡᱟᱦᱟᱸ ᱛᱤᱱᱟᱹᱜ ᱜᱮ ᱜᱩᱱ ᱟᱹᱱᱤᱡ ᱮ ᱦᱩᱭᱩᱜ, ᱢᱤᱴᱷᱟᱹᱭ ᱦᱩᱭᱩᱜ, ᱫᱷᱚᱱᱚᱵᱟᱱ ᱮ ᱦᱩᱭᱩᱜ, ᱟᱢ ᱫᱚ ᱩᱱᱤ ᱥᱮᱦᱮᱫ ᱚᱱᱚᱨ ᱟᱞᱚ ᱛᱟᱦᱮᱱ ᱢᱟ᱾ ᱦᱚᱲᱢᱚ ᱫᱚ ᱟᱞᱚᱢ ᱩᱭᱦᱟᱹᱨᱟ᱾ ᱠᱩᱠᱞᱤ, ᱡᱟᱦᱟᱸᱭ ᱜᱤᱫᱟᱹᱨ ᱠᱚ ᱜᱮᱭᱟᱱ ᱠᱚ ᱧᱟᱢ ᱟᱠᱟᱣ, ᱩᱱᱠᱩ ᱠᱚᱣᱟᱜ ᱢᱚᱪᱟ ᱠᱷᱚᱱᱟᱜ ᱵᱟᱵᱟ ᱵᱟᱠᱷᱨᱟ ᱚᱠᱟ ᱞᱮᱠᱟᱱ ᱢᱤᱴᱷᱟᱹ ᱨᱚᱲ ᱠᱚ ᱚᱰᱚᱠ ᱦᱤᱡᱩᱜᱼᱟ? ᱡᱟᱦᱟᱸᱭ ᱜᱤᱫᱟᱹᱨ ᱠᱚ ᱜᱮᱭᱟᱱ ᱠᱚ ᱧᱟᱢ ᱟᱠᱟᱣᱱ, ᱩᱱᱠᱩ ᱠᱚᱣᱟᱜ ᱢᱚᱪᱟ ᱠᱷᱚᱱᱟᱜ ᱵᱟᱵᱟ ᱵᱟᱠᱷᱨᱟ ᱚᱠᱟ ᱞᱮᱠᱟᱱ ᱢᱤᱴᱷᱟᱹ ᱨᱚᱲ ᱠᱚ ᱚᱰᱚᱠ ᱦᱤᱡᱩᱜᱼᱟ? ᱛᱮᱞᱟ, ᱟᱦᱳ, ᱟᱹᱰᱤ ᱨᱟᱹᱥᱠᱟᱹ᱾ ᱵᱟᱦ ᱵᱟᱵᱟ ᱵᱟᱦ, ᱟᱢ ᱢᱟ ᱤᱧ ᱡᱤᱣᱤᱢ ᱫᱟᱱ ᱟᱠᱟᱣᱫᱤᱧᱟ᱾ ᱢᱤᱴᱷᱟᱹ ᱵᱟᱵᱟ, ᱟᱢ ᱫᱚ ᱤᱧ ᱥᱤᱨᱡᱚᱱ ᱨᱮᱱᱟᱜ ᱯᱩᱭᱞᱩ, ᱛᱟᱞᱟ, ᱢᱩᱪᱟᱹᱫ ᱨᱮᱱᱟᱜ ᱜᱮᱭᱟᱱ ᱮᱢ ᱠᱟᱛᱮ ᱡᱷᱚᱛᱚ ᱞᱮᱠᱟᱱ ᱫᱩᱠ ᱠᱷᱚᱱᱟᱜ ᱮᱢ ᱥᱟᱦᱟ ᱟᱠᱟᱫᱤᱧᱟ᱾ ᱛᱚ ᱛᱤᱱᱟᱹᱜ ᱥᱟᱨᱦᱟᱣ ᱠᱟᱛᱷᱟ ᱢᱚᱪᱟᱛᱮ ᱚᱰᱚᱠ ᱞᱟᱹᱠᱛᱤ᱾ ᱵᱟᱦ ᱵᱟᱵᱟ ᱵᱟᱦ, ᱟᱹᱰᱤ ᱨᱟᱹᱥᱠᱟᱹ᱾ ᱫᱚᱥᱟᱨ ᱠᱩᱠᱞᱤ, ᱢᱩᱪᱟᱹᱫ ᱵᱮᱲᱟ ᱨᱮ ᱵᱟᱵᱟ ᱵᱮᱜᱚᱨ ᱚᱠᱚᱭ ᱴᱷᱮᱱ ᱦᱚᱸ ᱢᱚᱱᱮ ᱟᱞᱚ ᱪᱟᱞᱟᱜ ᱢᱟ, ᱚᱱᱟ ᱞᱟᱹᱜᱤᱫ ᱛᱮ ᱪᱮᱫ ᱪᱤᱠᱟᱹ ᱦᱩᱭᱩᱜᱼᱟ? ᱢᱩᱪᱟᱹᱫ ᱵᱮᱲᱟ ᱨᱮ ᱵᱟᱵᱟ ᱵᱮᱜᱚᱨ ᱚᱠᱚᱭ ᱴᱷᱮᱱ ᱦᱚᱸ ᱢᱚᱱᱮ ᱟᱞᱚ ᱪᱟᱞᱟᱜ ᱢᱟ, ᱚᱱᱟ ᱞᱟᱹᱜᱤᱫ ᱛᱮ ᱪᱮᱫ ᱪᱤᱠᱟᱹ ᱦᱩᱭᱩᱜᱼᱟ? ᱛᱮᱞᱟ, ᱵᱟᱵᱟᱭ ᱞᱟᱹᱭᱟ, ᱵᱮᱴᱟ, ᱡᱟᱦᱟᱱ ᱡᱤᱱᱤᱥ ᱜᱮ ᱞᱟᱞᱚᱪ ᱛᱮ ᱟᱢ ᱴᱷᱮᱱ ᱮᱠᱥᱴᱨᱟ ᱟᱞᱚᱢ ᱫᱚᱦᱚᱭᱟ᱾ ᱡᱟᱦᱟᱱ ᱡᱤᱱᱤᱥ ᱜᱮ ᱞᱟᱞᱚᱪ ᱛᱮ ᱟᱢ ᱴᱷᱮᱱ ᱮᱠᱥᱴᱨᱟ ᱟᱞᱚᱢ ᱫᱚᱦᱚᱭᱟ᱾ ᱮᱠᱥᱴᱨᱟᱢ ᱫᱚᱦᱚᱭᱟ ᱛᱚ ᱚᱱᱟ ᱨᱮ ᱢᱚᱱᱮ ᱪᱟᱞᱟᱜᱼᱟ, ᱵᱟᱵᱟᱣᱟᱜ ᱩᱭᱦᱟᱹᱨ ᱜᱮᱢ ᱦᱤᱲᱤᱧ ᱜᱚᱫ ᱠᱟᱜᱼᱟ᱾ ᱥᱮᱨᱮᱧ ᱢᱮᱱᱟᱜᱼᱟ, ᱫᱷᱤᱨᱡᱟᱹᱣ ᱫᱚᱦᱚᱭ ᱢᱮ ᱢᱚᱱᱮ, ᱫᱷᱤᱨᱡᱟᱹᱣ ᱫᱚᱦᱚᱭ ᱢᱮ ᱢᱚᱱᱮ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱜᱮᱭᱟᱱ ᱥᱮᱞᱮᱫ ᱛᱮ ᱡᱷᱚᱛᱚ ᱠᱚᱜᱮ ᱜᱚᱲᱚ ᱟᱠᱚ ᱦᱩᱭᱩᱜᱼᱟ᱾ ᱰᱚᱵᱚᱞ ᱵᱤᱱ ᱦᱤᱝᱥᱟᱹ ᱟᱹᱱᱤᱡ ᱵᱮᱱᱟᱣ ᱦᱩᱭᱩᱜᱼᱟ᱾ ᱚᱠᱚᱭ ᱦᱚᱸ ᱜᱮ ᱫᱩᱠ ᱵᱟᱝ ᱮᱢ ᱜᱟᱱᱚᱜᱼᱟ᱾ ᱜᱮᱭᱟᱱ ᱥᱮᱞᱮᱫ ᱛᱮ ᱡᱷᱚᱛᱚ ᱠᱚᱜᱮ ᱜᱚᱲᱚ ᱟᱠᱚ ᱦᱩᱭᱩᱜᱼᱟ᱾ ᱰᱚᱵᱚᱞ ᱵᱤᱱ ᱦᱤᱝᱥᱟᱹ ᱟᱹᱱᱤᱡ ᱵᱮᱱᱟᱣ ᱦᱩᱭᱩᱜᱼᱟ᱾ ᱚᱠᱚᱭ ᱦᱚᱸ ᱜᱮ ᱫᱩᱠ ᱮᱢ ᱵᱟᱝ ᱜᱟᱱᱚᱜᱼᱟ᱾ ᱫᱚᱥᱟᱨ, ᱱᱚᱥᱴᱚ ᱢᱚᱦᱚ ᱵᱮᱱᱟᱣ ᱦᱩᱭᱩᱜᱼᱟ᱾ ᱚᱠᱟ ᱦᱚᱸ ᱡᱤᱱᱤᱥ ᱨᱮ ᱵᱩᱫᱽᱫᱷᱤ ᱨᱮᱱᱟᱜ ᱢᱚᱱᱮ ᱟᱞᱚᱢ ᱫᱚᱦᱚᱭᱟ᱾ ᱢᱤᱫ ᱵᱟᱵᱟ ᱜᱮ ᱡᱚᱛᱷᱟᱛ ᱩᱭᱦᱟᱹᱨ ᱨᱮ ᱛᱟᱦᱮᱱ ᱢᱟᱭ, ᱚᱱᱟ ᱨᱮᱱᱟᱜ ᱯᱟᱹᱨᱠᱟᱹᱣ ᱠᱚᱨᱟᱣ ᱢᱮ᱾ ᱛᱷᱩᱢ, ᱵᱟᱢ ᱮᱲᱮ ᱡᱤᱭᱚᱱ ᱨᱮ ᱩᱭᱦᱟᱹᱨ ᱟᱨ ᱥᱮᱵᱟ ᱨᱮᱱᱟᱜ ᱟᱫᱷᱟᱨ ᱛᱟᱞᱟᱛᱮ ᱟᱹᱰᱤ ᱫᱟᱲᱮ ᱵᱮᱱᱟᱣ ᱟᱹᱱᱤᱡ ᱢᱟᱭᱟ ᱡᱤᱛᱠᱟᱹᱨᱤᱭᱟᱹ ᱵᱮᱱᱟᱣ ᱢᱮ᱾ ᱵᱟᱝ ᱮᱲᱮ ᱡᱤᱭᱚᱱ ᱨᱮ ᱩᱭᱦᱟᱹᱨ ᱟᱨ ᱥᱮᱵᱟ ᱨᱮᱱᱟᱜ ᱟᱫᱷᱟᱨ ᱛᱟᱞᱟᱛᱮ ᱟᱹᱰᱤ ᱫᱟᱲᱮ ᱵᱮᱱᱟᱣ ᱟᱹᱱᱤᱡ ᱢᱟᱭᱟ ᱡᱤᱛᱠᱟᱹᱨ ᱵᱮᱱᱟᱣ ᱢᱮ᱾ ᱵᱟᱝ ᱮᱲᱮ ᱡᱤᱭᱚᱱ, ᱵᱟᱝ ᱮᱲᱮ ᱡᱤᱭᱚᱱ ᱨᱮᱱᱟᱜ ᱟᱫᱷᱟᱨ ᱠᱟᱱᱟ ᱩᱭᱦᱟᱹᱨ ᱟᱨ ᱥᱮᱵᱟ᱾ ᱡᱩᱫᱤ ᱩᱭᱦᱟᱹᱨ ᱟᱨ ᱥᱮᱵᱟ ᱨᱮᱱᱟᱜ ᱟᱫᱷᱟᱨ ᱞᱮᱵᱲᱮᱡᱚᱜᱼᱟ, ᱛᱚ ᱵᱟᱝ ᱮᱲᱮ ᱡᱤᱭᱚᱱ ᱚᱠᱟ ᱡᱚᱦᱚᱜ ᱪᱚ ᱟᱹᱰᱤ ᱨᱮᱥ ᱪᱟᱞᱟᱜᱼᱟ, ᱚᱠᱟ ᱡᱚᱦᱚᱜ ᱪᱚ ᱟᱹᱰᱤ ᱰᱷᱤᱞᱩᱜᱼᱟ᱾ ᱡᱟᱦᱟᱸᱭ ᱠᱚᱣᱟᱜ ᱥᱚᱯᱚᱦᱚᱫ ᱧᱟᱢᱚᱜᱼᱟ, ᱚᱠᱚᱭ ᱠᱚᱫᱚ ᱥᱟᱶ ᱨᱮᱠᱚ ᱧᱟᱢᱚᱜᱼᱟ, ᱚᱠᱟ ᱚᱠᱛᱚ ᱫᱚ ᱟᱢ ᱥᱮᱦᱮᱫ ᱨᱮᱜᱮ ᱫᱟᱲᱮ ᱠᱚ ᱧᱟᱢᱚᱜᱼᱟ, ᱛᱚ ᱪᱟᱞᱟᱜᱼᱟ ᱟᱨ ᱵᱟᱝᱠᱷᱟᱱ ᱰᱷᱤᱞᱚᱜᱼᱟ᱾ ᱚᱱᱟᱛᱮ ᱩᱭᱦᱟᱹᱨ ᱟᱨ ᱥᱮᱵᱟ ᱵᱟᱱᱟᱨ ᱜᱮ ᱟᱹᱰᱤ ᱨᱟᱹᱜᱽ ᱞᱟᱹᱠᱛᱤ᱾ ᱩᱭᱦᱟᱹᱨ ᱟᱨ ᱵᱤᱱ ᱥᱟᱨᱛᱷᱚ ᱥᱮᱵᱟ, ᱩᱭᱦᱟᱹᱨ ᱟᱨ ᱵᱤᱱ ᱥᱟᱨᱛᱷᱚ ᱥᱮᱵᱟ ᱛᱟᱦᱮᱱ ᱠᱷᱟᱱ ᱢᱟᱭᱟ ᱡᱤᱛᱠᱟᱹᱨ ᱫᱚ ᱟᱹᱰᱤ ᱥᱚᱦᱚᱡᱚᱜᱼᱟ᱾ ᱥᱟᱶᱛᱮ ᱠᱟᱹᱢᱤ ᱛᱟᱞᱟᱨᱮ ᱡᱤᱛᱠᱟᱹᱨ ᱜᱮ ᱧᱮᱞ ᱧᱟᱢᱚᱜᱼᱟ᱾ ᱦᱤᱛᱞᱟᱹᱭ ᱟᱸᱡᱷᱟᱴ ᱢᱮᱴᱟᱣ ᱟᱹᱱᱤᱡ ᱩᱱᱤᱜᱮ ᱵᱮᱱᱟᱣ ᱟᱭ, ᱡᱟᱦᱟᱸᱭ ᱥᱟᱱᱟᱢ ᱫᱟᱲᱮᱛᱮ ᱯᱮᱨᱮᱡ ᱢᱮᱱᱟᱭᱟ᱾ ᱟᱸᱡᱷᱟᱴ ᱢᱮᱴᱟᱣ ᱟᱹᱱᱤᱡ ᱩᱱᱤᱜᱮ ᱵᱮᱱᱟᱣ ᱟᱭ, ᱡᱟᱦᱟᱸᱭ ᱥᱟᱱᱟᱢ ᱫᱟᱲᱮᱛᱮ ᱯᱮᱨᱮᱡ ᱢᱮᱱᱟᱭᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾